ᱦᱟᱡᱟᱨ ᱦᱚᱲ ᱡᱟᱨᱣᱟ ᱟᱠᱟᱱ ᱡᱚᱛᱚ ᱤᱧ ᱥᱮᱱ ᱠᱷᱚᱱ ᱜᱩᱱᱢᱟᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱛᱚᱵᱮ ᱱᱚᱜᱼᱚᱭ ᱛᱮᱦᱮᱧ ᱟᱵᱚ ᱥᱟᱱᱛᱟᱲ ᱦᱚᱯᱚᱱ ᱞᱟᱭᱼᱞᱟᱠᱪᱟᱨ ᱟᱹᱨᱤᱪᱟᱹᱞᱤ ᱵᱚ ᱪᱟᱞᱟᱣ ᱮᱫᱟ, ᱥᱚᱢᱟᱡᱽ ᱵᱚ ᱪᱟᱞᱟᱣ ᱮᱫᱟ, ᱫᱷᱚᱨᱚᱢ ᱵᱚ ᱪᱟᱞᱟᱣ ᱮᱫᱟ᱾ ᱮᱱᱟᱱ ᱟᱹᱜᱤᱞ ᱡᱩᱜᱽ ᱨᱮᱫᱚ ᱫᱮᱵ ᱫᱮᱵᱟᱜᱩᱱ ᱠᱚ ᱢᱤᱫᱴᱮᱱ ᱰᱟᱦᱟᱨ ᱜᱮᱠᱚ ᱩᱫᱩᱜ ᱟᱫ ᱵᱚᱱ ᱛᱟᱦᱮᱱᱟ᱾ ᱟᱨ ᱱᱤᱛᱚᱜ ᱪᱟᱞᱟᱣ ᱦᱮᱡ, ᱪᱟᱞᱟᱣ ᱦᱮᱡ ᱛᱮ ᱱᱤᱛᱚᱜ ᱫᱚ ᱵᱟᱨᱭᱟ ᱰᱟᱦᱟᱨ ᱦᱮᱡ ᱮᱱᱟ᱾ ᱥᱚᱢᱟᱡᱽ ᱨᱮᱱᱟᱜ ᱟᱹᱨᱤᱪᱟᱹᱞᱤ ᱪᱟᱞᱟᱣ ᱵᱟᱱᱟᱣ ᱞᱟᱹᱜᱤᱫ, ᱫᱷᱚᱨᱚᱢ ᱨᱮᱱᱟᱜ ᱟᱹᱨᱤᱪᱟᱹᱞᱤ ᱪᱟᱞᱟᱣ ᱵᱟᱱᱟᱣ ᱞᱟᱹᱜᱤᱫ ᱱᱤᱛᱚᱜ ᱫᱚ ᱧᱮᱞᱚᱜᱚᱜ ᱠᱟᱱᱟ ᱵᱟᱨᱭᱟ ᱰᱟᱦᱟᱨ᱾ ᱡᱮᱞᱮᱠᱟ ᱥᱮᱫᱟᱭ ᱟᱹᱜᱤᱞ ᱦᱟᱯᱲᱟᱢ ᱠᱚᱠᱚ ᱵᱮᱱᱟᱣᱮᱫ ᱵᱚᱱ ᱛᱟᱦᱮᱱᱟ ᱵᱮᱫᱟᱪᱟᱨ᱾ ᱩᱱᱠᱩ ᱠᱚ ᱵᱮᱱᱟᱣ ᱞᱮᱫᱟ, ᱩᱱᱠᱩᱣᱟᱜ ᱚᱠᱟ ᱠᱟᱛᱷᱟ, ᱱᱚᱣᱟ ᱫᱚ ᱵᱮᱫᱟᱪᱟᱨ᱾ ᱟᱨ ᱱᱤᱛᱚᱜ ᱚᱱᱛᱮ ᱠᱷᱚᱱ ᱦᱮᱡ ᱦᱮᱡ ᱛᱮ ᱢᱟᱱᱣᱟ ᱵᱚ ᱟᱹᱰᱤ ᱵᱚ ᱯᱟᱥᱱᱟᱣ ᱮᱱᱟ, ᱭᱟ ᱛᱚ ᱚᱠᱚᱭ ᱦᱤᱲᱤᱧ ᱛᱮ, ᱭᱟ ᱛᱚ ᱚᱠᱚᱭ ᱵᱷᱩᱞ ᱛᱮ, ᱭᱟ ᱛᱚ ᱠᱤᱥᱤ ᱵᱷᱤ ᱯᱨᱚᱠᱟᱨ ᱛᱮ ᱵᱮᱫᱟᱪᱟᱨ ᱠᱷᱚᱱ ᱫᱚ ᱛᱷᱚᱲᱟ ᱩᱪᱟᱹᱲ ᱮᱱᱟ, ᱡᱟᱦᱟᱸ ᱫᱚ ᱱᱤᱛᱚᱜ ᱚᱱᱟᱜᱮ ᱞᱳᱠᱟᱪᱟᱨ ᱵᱚ ᱢᱮᱛᱟᱜ ᱠᱟᱱᱟ᱾ ᱞᱳᱠᱟᱪᱟᱨ ᱨᱮᱱᱟᱜ ᱢᱚᱛᱞᱚᱵ ᱫᱚ ᱦᱩᱭᱱᱟ ᱧᱮᱞ ᱪᱮᱫ ᱛᱮ, ᱦᱟᱹᱱᱤ ᱧᱮᱞ ᱠᱮᱫᱮᱭᱟ, ᱚᱱᱟᱛᱮ ᱪᱮᱫ ᱠᱮᱫᱟ᱾ ᱟᱨ ᱵᱮᱫᱟᱪᱟᱨ ᱨᱮᱱᱟᱜ ᱢᱚᱛᱞᱚᱵ ᱫᱚ ᱦᱩᱭᱱᱟ ᱟᱹᱜᱤᱞ ᱦᱟᱯᱲᱟᱢ ᱠᱚ ᱚᱠᱟ ᱠᱚ ᱛᱚᱞ ᱞᱮᱫᱟ, ᱚᱠᱟ ᱠᱚ ᱵᱮᱱᱟᱣ ᱟᱠᱟᱫᱟ, ᱚᱱᱟ ᱰᱟᱦᱟᱨ ᱛᱮ ᱛᱟᱲᱟᱢ ᱜᱮ ᱵᱮᱫᱟᱪᱟᱨ ᱫᱚ᱾ ᱟᱨ ᱱᱤᱛᱚᱜ ᱞᱮᱠᱪᱟᱨ ᱧᱮᱞ ᱠᱟᱛᱮ ᱵᱚ ᱪᱮᱫ ᱮᱫᱟ, ᱚᱠᱟ ᱴᱷᱮᱡ ᱫᱚ ᱛᱟᱨᱟ ᱠᱮᱫ ᱪᱚᱭ, ᱟᱱᱛᱟᱨ ᱠᱮᱫ ᱪᱚᱭ, ᱟᱫᱚ ᱚᱱᱠᱟ ᱞᱮᱠᱟ ᱜᱮ ᱛᱟᱨᱟ ᱟᱱᱛᱟᱨ ᱜᱮ ᱪᱟᱞᱟᱣ ᱮᱱᱟ᱾ ᱱᱚᱜᱼᱚ ᱱᱚᱣᱟᱴᱟᱜ ᱜᱮ ᱦᱩᱭᱩᱜ ᱠᱟᱱᱟ ᱞᱳᱠᱟᱪᱟᱨ᱾ ᱡᱮᱞᱮᱠᱟ ᱵᱮᱫᱟᱪᱟᱨ ᱫᱚ ᱱᱤᱭᱚᱢ ᱫᱷᱚᱨᱚᱢ ᱛᱮ ᱯᱮᱨᱮᱡ ᱟᱠᱟᱱᱟ, ᱥᱟᱱᱟᱢ ᱨᱮᱜᱮ ᱢᱮᱱᱟᱜᱼᱟ, ᱜᱚ ᱱᱟᱠᱷᱟ ᱦᱚᱸ ᱵᱟᱵᱟ ᱱᱟᱠᱷᱟ ᱦᱚᱸ ᱱᱤᱭᱚᱢ ᱫᱷᱚᱨᱚᱢ ᱛᱮ ᱯᱮᱨᱮᱡ ᱢᱮᱱᱟᱜᱼᱟ᱾ ᱛᱚᱵᱮ ᱱᱤᱭᱚᱢ ᱫᱷᱚᱨᱚᱢ ᱨᱮᱫᱚ ᱩᱯᱟᱹᱥᱟ ᱛᱤᱨᱟᱹᱥᱟ ᱦᱚᱸ ᱢᱮᱱᱟᱜᱼᱟ᱾ ᱟᱫᱚ ᱟᱵᱚ ᱢᱟᱱᱣᱟ ᱦᱚᱲ ᱦᱚᱯᱚᱱ ᱱᱤᱭᱚᱢ ᱫᱷᱚᱨᱚᱢ ᱫᱚ ᱟᱹᱰᱤ ᱵᱚ ᱵᱚᱛᱚᱨᱟᱜᱼᱟ᱾ ᱪᱮᱫᱟᱜ ᱩᱯᱟᱹᱥ ᱦᱩᱭᱩᱜᱼᱟ, ᱛᱤᱨᱟᱹᱥ ᱦᱩᱭᱩᱜᱼᱟ? ᱟᱫᱚ ᱜᱩᱨᱩ ᱠᱚᱦᱚᱸ ᱦᱟᱺᱰᱤ ᱧᱩ, ᱢᱟᱹᱡᱷᱤ ᱯᱟᱨᱜᱟᱱᱟ ᱦᱚᱸ ᱦᱟᱺᱰᱤ ᱧᱩ, ᱟᱫᱚ ᱡᱚᱛᱚ ᱠᱚ ᱢᱮᱱᱟ ᱡᱩᱛᱩᱜ ᱜᱮᱭᱟ᱾ ᱢᱚᱪᱟ ᱪᱩᱭᱞᱩ ᱠᱮᱫᱟ ᱟᱨ ᱚᱱᱠᱟ ᱠᱟᱛᱮ ᱡᱩᱛᱩᱜ ᱢᱮᱱᱛᱮ ᱢᱮᱱ ᱠᱮᱫᱟ᱾ ᱟᱫᱚ ᱚᱱᱠᱟ ᱜᱮ ᱛᱟᱭᱱᱚᱢ ᱯᱤᱲᱦᱤ ᱠᱚ ᱡᱚᱛᱚ ᱠᱚ ᱡᱩᱛ ᱤᱫᱤᱭᱮᱫᱟ, ᱡᱟᱦᱟᱸ ᱫᱚ ᱵᱮᱜᱚᱨ ᱡᱩᱛᱩᱜᱼᱟᱜ ᱦᱚᱸ ᱡᱩᱛᱩᱜ ᱠᱟᱱᱟ᱾ ᱡᱮᱞᱮᱠᱟ ᱱᱟᱦᱟᱜ ᱱᱤᱛ ᱜᱮᱵᱚᱱ ᱟᱸᱡᱚᱢᱟ᱾ ᱟᱫᱚ ᱛᱤᱨᱮ ᱥᱟᱹᱨᱤ ᱥᱟᱨᱡᱚᱢ ᱢᱟᱨᱮ ᱢᱟᱛᱠᱚᱢ ᱞᱟᱵᱟᱲ ᱟᱛᱱᱟᱜ ᱵᱩᱴᱟᱹᱨᱮ ᱚᱸᱰᱮ ᱟᱹᱜᱤᱞ ᱦᱟᱯᱲᱟᱢ ᱠᱚ ᱮᱭᱟᱭ ᱥᱤᱧ ᱮᱭᱟᱭ ᱧᱤᱫᱟᱹ ᱫᱮᱵ ᱫᱮᱵᱟᱜᱩᱱ ᱫᱩᱲᱩᱵ ᱧᱟᱯᱟᱢ ᱠᱟᱛᱮ ᱠᱚ ᱟᱪᱟᱨ ᱞᱮᱫᱟ ᱠᱚ, ᱵᱤᱪᱟᱹᱨ ᱞᱮᱫᱟ ᱠᱚ, ᱟᱨ ᱟᱵᱚᱣᱟᱜ ᱟᱹᱱ ᱟᱹᱨᱤ ᱠᱚ ᱛᱚᱞ ᱞᱮᱫᱟ᱾ ᱟᱪᱟᱨ ᱞᱮᱫᱟ ᱠᱚ, ᱵᱤᱪᱟᱹᱨ ᱞᱮᱫᱟ ᱠᱚ, ᱚᱠᱟᱴᱟᱜ ᱞᱟᱹᱜᱤᱫ ᱛᱮ? ᱟᱵᱚᱣᱟᱜ ᱪᱟᱞᱟᱣ ᱵᱟᱱᱟᱣ ᱛᱟᱲᱟᱢ ᱦᱚᱨ ᱠᱚ ᱵᱮᱱᱟᱣ ᱞᱮᱫᱟ᱾ ᱟᱫᱚ ᱡᱮᱞᱮᱠᱟ ᱡᱟᱱᱟᱢ ᱪᱷᱩᱛ ᱠᱚ ᱛᱚᱞᱟᱫ ᱵᱚᱱᱟ, ᱪᱷᱟᱹᱴᱭᱟᱹᱨ ᱪᱷᱩᱛ ᱠᱚ ᱛᱚᱞᱟᱫ ᱵᱚᱱᱟ, ᱵᱟᱯᱞᱟ ᱪᱷᱩᱛ ᱠᱚ ᱛᱚᱞᱟᱫ ᱵᱚᱱᱟ, ᱢᱚᱨᱚᱱ ᱪᱷᱩᱛ ᱠᱚ ᱛᱚᱞᱟᱫ ᱵᱚᱱᱟ᱾ ᱟᱫᱚ ᱡᱚᱵ ᱱᱚᱣᱟ ᱠᱚᱠᱚ ᱛᱚᱞ ᱠᱮᱫᱟ, ᱟᱫᱚ ᱩᱱᱨᱮ ᱢᱟᱨᱟᱝ ᱵᱩᱨᱩᱭ ᱢᱮᱱ ᱠᱮᱫᱟ ᱡᱮ, ᱟᱵᱚ ᱢᱟ ᱴᱷᱤᱠ ᱟᱹᱰᱤ ᱢᱚᱡᱽ ᱵᱚ ᱵᱮᱱᱟᱣ ᱠᱮᱫᱟ, ᱛᱚᱵᱮ ᱮᱸᱰᱮᱠᱷᱟᱱ ᱱᱚᱣᱟ ᱚᱠᱚᱭ ᱯᱟᱹᱛᱭᱟᱹᱣ ᱟᱛᱟ ᱵᱚᱱᱟ, ᱚᱠᱚᱭ ᱥᱟᱹᱨᱤ ᱟᱛᱟ ᱵᱚᱱᱟ? ᱟᱵᱚ ᱱᱚᱰᱮ ᱮᱴᱟᱜ ᱦᱚᱲ ᱦᱮᱡ ᱠᱟᱛᱮ ᱥᱟᱹᱨᱤ ᱢᱮᱱ ᱠᱟᱛᱮ ᱢᱮᱱᱟ, ᱛᱚᱵᱮ ᱵᱚ ᱵᱩᱡᱟ, ᱦᱮᱸ, ᱴᱷᱤᱠ ᱜᱮᱞᱮ ᱡᱩᱛ ᱟᱠᱟᱫᱟ᱾ ᱟᱫᱚ ᱚᱱᱟ ᱤᱭᱟᱹᱛᱮ ᱢᱟᱨᱟᱝ ᱵᱩᱨᱩᱭ ᱢᱮᱱᱫᱟ, ᱚᱠᱚᱭ ᱵᱚ ᱦᱚᱦᱚᱣᱟᱭᱟ? ᱟᱫᱚ ᱚᱱᱮ ᱩᱱ ᱡᱚᱠᱷᱟᱱ ᱢᱟᱨᱟᱝ ᱴᱷᱟᱹᱠᱩᱨ ᱠᱚ ᱦᱚᱦᱚᱣᱟᱫᱮᱭᱟ᱾ ᱩᱱᱤ ᱠᱚ ᱦᱚᱦᱚᱣᱟᱫᱮᱭᱟ ᱟᱨ ᱦᱚᱦᱚ ᱠᱟᱛᱮ ᱚᱸᱰᱮ ᱦᱮᱡ ᱮᱱᱟᱭ ᱟᱨᱮ ᱠᱩᱞᱤ ᱠᱮᱫ ᱠᱚᱣᱟ, ᱵᱟᱝᱢᱟ ᱪᱮᱫᱟᱜ ᱤᱧ ᱫᱚᱯᱮ ᱫᱮᱞᱟᱣ ᱟᱹᱫᱤᱧᱟ? ᱩᱱ ᱡᱚᱠᱷᱟᱱ ᱩᱱᱤ ᱠᱚ ᱞᱟᱹᱭ ᱥᱚᱫᱚᱨ ᱟᱫᱮᱭᱟ, ᱟᱞᱮ ᱫᱚ ᱱᱚᱜᱼᱚᱭ ᱱᱚᱝᱠᱟ ᱢᱟᱱᱣᱟ ᱪᱟᱞᱟᱣ ᱵᱟᱱᱟᱣ ᱞᱟᱹᱜᱤᱫ ᱞᱮ ᱥᱚᱢᱟᱡᱽ ᱞᱮ ᱛᱚᱞ ᱠᱮᱫᱟ, ᱫᱷᱚᱨᱚᱢ ᱞᱮ ᱛᱚᱞ ᱠᱮᱫᱟ᱾ ᱟᱫᱚ ᱢᱟᱨᱟᱝ ᱴᱷᱟᱹᱠᱩᱨ ᱟᱹᱰᱤ ᱠᱩᱥᱤᱭᱟᱜ ᱛᱟᱠᱚᱣᱟ ᱩᱱᱠᱩᱣᱟᱜ ᱪᱟᱞᱟᱣ, ᱢᱟᱱᱮ ᱵᱮᱱᱟᱣ ᱛᱚᱞ᱾ ᱟᱹᱰᱤ ᱠᱩᱥᱤᱭᱟᱜ ᱛᱟᱠᱚ ᱛᱮ ᱩᱱᱤ ᱫᱚ ᱢᱟᱱᱣᱟ, ᱟᱵᱚ ᱢᱟᱱᱣᱟ, ᱟᱵᱚ ᱢᱟᱱᱣᱟᱭ ᱪᱷᱟᱹᱴᱭᱟᱹᱨ ᱠᱮᱫ ᱵᱚᱱᱟ᱾ ᱪᱮᱫ ᱞᱮᱠᱟᱭ ᱪᱷᱟᱹᱴᱭᱟᱹᱨ ᱠᱮᱫ ᱵᱚᱱᱟ? ᱛᱤᱦᱤᱧ ᱠᱷᱚᱱ ᱫᱚ ᱱᱩᱠᱩ ᱫᱚ ᱪᱟᱹᱨ ᱪᱷᱩᱛ ᱠᱟᱹᱞᱤᱭᱟᱹ ᱥᱚᱱᱟ ᱥᱚᱱᱚᱛ ᱵᱤᱪᱟᱹᱨ ᱵᱚᱸᱜᱟ ᱢᱟᱱᱣᱟ᱾ ᱭᱟᱱᱤ ᱵᱚᱸᱜᱟ ᱞᱮᱠᱟ ᱦᱚᱸ ᱫᱟᱲᱮ ᱟᱨ ᱢᱟᱱᱣᱟ ᱞᱮᱠᱟ ᱦᱚᱸ ᱫᱟᱲᱮ, ᱵᱟᱱᱟᱨ ᱫᱟᱲᱮ ᱩᱱᱤ ᱪᱷᱟᱹᱴᱭᱟᱹᱨ ᱞᱮᱠᱟᱛᱮ ᱦᱟᱹᱴᱤᱧᱟᱫ ᱵᱚᱱᱟ᱾ ᱟᱫᱚ ᱚᱱᱠᱟᱭ ᱠᱩᱥᱤᱭᱮᱱᱟ ᱟᱨ ᱚᱱᱟ ᱤᱭᱟᱹᱛᱮ ᱩᱱᱤ ᱪᱷᱟᱹᱴᱭᱟᱹᱨ ᱠᱮᱫ ᱵᱚᱱᱟ᱾ ᱛᱤᱦᱤᱧ ᱠᱷᱚᱱ ᱫᱚ ᱱᱩᱠᱩ ᱫᱚ ᱪᱟᱹᱨ ᱪᱷᱩᱛ ᱠᱟᱹᱞᱤᱭᱟᱹ ᱥᱚᱱᱟ ᱥᱚᱱᱚᱛ ᱵᱤᱪᱟᱹᱨ ᱵᱚᱸᱜᱟ ᱢᱟᱱᱣᱟ᱾ ᱟᱨ ᱱᱚᱣᱟ ᱪᱟᱹᱨ ᱪᱷᱩᱛᱮ ᱛᱚᱞ ᱠᱮᱫᱟ᱾ ᱢᱟᱨᱟᱝ ᱵᱩᱨᱩᱭ ᱠᱩᱞᱤ ᱠᱮᱫᱮᱭᱟ, ᱦᱮᱸᱫᱟ ᱴᱷᱟᱹᱠᱩᱨ, ᱪᱟᱹᱨ ᱪᱷᱩᱛ ᱢᱟ ᱢᱟᱱᱣᱟ ᱵᱚ ᱛᱚᱞᱟᱫ ᱠᱚ, ᱛᱚᱵᱮ ᱮᱸᱰᱮᱠᱷᱟᱱ ᱱᱚᱣᱟ ᱪᱮᱫ ᱛᱮᱠᱚ ᱢᱩᱠᱩᱛᱟ? ᱟᱫᱚ ᱩᱱᱨᱮ ᱢᱟᱨᱟᱝ ᱴᱷᱟᱹᱠᱩᱨᱮ ᱢᱮᱱ ᱠᱮᱫᱟ, ᱱᱚᱣᱟ ᱪᱟᱹᱨ ᱪᱷᱩᱛ ᱫᱚ ᱫᱟᱜ ᱛᱮᱜᱮ ᱢᱩᱠᱩᱛᱚᱜᱼᱟ, ᱡᱚᱛᱚ ᱪᱷᱩᱛ ᱫᱟᱜ ᱛᱮᱜᱮ ᱢᱩᱠᱩᱛᱚᱜᱼᱟ᱾ ᱟᱫᱚ ᱩᱱᱨᱮ ᱢᱟᱨᱟᱝ ᱵᱩᱨᱩᱭ ᱢᱮᱱ ᱠᱮᱫᱟ, ᱢᱟᱱᱣᱟ ᱛᱟᱞᱟᱨᱮ ᱴᱷᱟᱹᱠᱩᱨ ᱛᱷᱚᱲᱟ ᱫᱚ ᱯᱩᱥᱴᱟᱹᱣ ᱢᱮ᱾ ᱟᱫᱚ ᱚᱱᱮ ᱩᱱ ᱡᱚᱠᱷᱟᱱ ᱩᱱᱤ ᱫᱚᱭ ᱢᱮᱱ ᱠᱮᱫᱟ, ᱡᱟᱱᱟᱢ ᱪᱷᱩᱛ ᱫᱚ ᱦᱚᱞᱚᱝ ᱫᱟᱜ ᱛᱮ ᱢᱩᱠᱩᱛᱚᱜᱼᱟ, ᱪᱷᱟᱹᱴᱭᱟᱹᱨ ᱪᱷᱩᱛ ᱫᱚ ᱥᱟᱥᱟᱝ ᱫᱟᱜ ᱛᱮ ᱢᱩᱠᱩᱛᱚᱜᱼᱟ, ᱵᱟᱯᱞᱟ ᱪᱷᱩᱛ ᱫᱚ ᱛᱟᱨᱣᱟᱲᱤ ᱫᱟᱜ ᱛᱮ ᱢᱩᱠᱩᱛᱚᱜᱼᱟ, ᱟᱨ ᱜᱚᱡ ᱪᱷᱩᱛ ᱫᱚ ᱜᱩᱨᱤᱡ ᱫᱟᱜ ᱟᱨ ᱱᱟᱹᱭ ᱫᱟᱜ ᱛᱮ ᱢᱩᱠᱩᱛᱚᱜᱼᱟ᱾ ᱟᱫᱚ ᱪᱟᱨᱚ ᱪᱷᱩᱛ ᱫᱟᱜ ᱛᱮᱜᱮ ᱢᱩᱠᱩᱛ ᱨᱮᱱᱟᱜ ᱮ ᱜᱚᱴᱟ ᱠᱟᱛᱮ ᱪᱟᱞᱟᱫ ᱵᱚᱱᱟ᱾ ᱮᱸᱰᱮᱠᱷᱟᱱ ᱫᱷᱚᱨᱚᱢ ᱨᱮ, ᱟᱫᱚ ᱫᱷᱚᱨᱚᱢ ᱨᱮ ᱢᱟᱱᱣᱟ ᱡᱚᱠᱷᱚᱱ ᱠᱚ ᱥᱟᱸᱜᱮ ᱤᱫᱤᱭᱮᱱᱟ ᱠᱚ, ᱥᱟᱸᱜᱮ ᱤᱫᱤᱭᱮᱱᱟ ᱠᱚ, ᱮᱦᱚᱵ ᱨᱮᱢᱟ ᱵᱟᱯᱞᱟ ᱢᱟ ᱵᱟᱨ ᱡᱟᱹᱛ ᱨᱮ ᱛᱟᱦᱮᱸ ᱠᱟᱱ, ᱢᱤᱫᱴᱮᱱ ᱠᱩᱲᱤ ᱟᱨ ᱢᱤᱫᱴᱮᱱ ᱠᱚᱲᱟ᱾ ᱚᱱᱟ ᱜᱮ ᱡᱟᱹᱛ᱾ ᱚᱱᱟ ᱡᱟᱹᱛ ᱠᱷᱟᱱ ᱢᱤᱫᱴᱮᱱ ᱠᱩᱲᱤ ᱡᱟᱹᱛ, ᱢᱤᱫᱴᱮᱱ ᱠᱚᱲᱟ ᱡᱟᱹᱛ, ᱵᱟᱨᱭᱟ ᱵᱟᱨ ᱨᱚᱠᱚᱢ ᱠᱤᱱ ᱡᱟᱹᱛ ᱮᱱᱟ, ᱚᱱᱟ ᱛᱮ ᱩᱱᱠᱤᱱ ᱠᱤᱱ ᱢᱤᱞᱟᱹᱣ ᱮᱱᱟ᱾ ᱤᱥᱠᱮ ᱵᱟᱫ ᱛᱟᱭᱚᱢ ᱛᱮᱢᱟ ᱮᱭᱟᱭ ᱟᱨ ᱤᱨᱟᱹᱞ ᱜᱤᱫᱽᱨᱟᱹ ᱠᱚ ᱡᱟᱱᱟᱢ ᱮᱱᱟ᱾ ᱟᱫᱚ ᱮᱭᱟᱭ ᱟᱨ ᱤᱨᱟᱹᱞ ᱞᱮᱠᱟᱛᱮ ᱩᱱᱠᱩᱭ ᱡᱟᱹᱛ ᱠᱮᱫ ᱠᱚᱣᱟ᱾ ᱟᱫᱚ ᱱᱚᱝᱠᱟ ᱱᱚᱝᱠᱟ ᱛᱮ ᱟᱭᱢᱟ ᱢᱟᱱᱣᱟ ᱠᱚ ᱥᱟᱸᱜᱮᱭᱮᱱᱟ᱾ ᱟᱨ ᱢᱟᱱᱣᱟ ᱥᱟᱸᱜᱮ ᱠᱮ ᱵᱟᱫ ᱯᱩᱨᱟᱹ ᱯᱩᱨᱟᱹ ᱨᱟᱡᱽ ᱠᱟᱡᱽ, ᱯᱩᱨᱟᱹ ᱯᱩᱨᱟᱹ ᱱᱤᱭᱚᱢ ᱫᱷᱚᱨᱚᱢ ᱢᱟᱱᱟᱣ ᱵᱟᱛᱟᱣ ᱫᱚ ᱪᱟᱢᱯᱟ ᱜᱟᱲ ᱨᱮ ᱡᱚᱠᱷᱚᱱ ᱟᱹᱰᱤ ᱥᱟᱸᱜᱮ ᱠᱚ ᱦᱩᱭᱱᱟ, ᱥᱟᱥᱟᱝ ᱵᱮᱰᱟ ᱨᱮ ᱥᱟᱨᱮᱡ ᱡᱟᱹᱛ ᱚᱸᱰᱮ ᱢᱟᱨᱟᱝ ᱵᱩᱨᱩ ᱦᱮᱡ ᱠᱟᱛᱮ ᱯᱩᱨᱟᱹᱣ ᱠᱮᱫ ᱠᱚᱣᱟ᱾ ᱟᱨ ᱪᱟᱢᱯᱟ ᱫᱤᱥᱚᱢ ᱨᱮᱫᱚ ᱨᱟᱡᱽ ᱠᱟᱡᱮ ᱛᱳᱭᱨᱤᱭᱟᱫ ᱠᱚᱣᱟ ᱪᱟᱞᱟᱣ ᱵᱟᱱᱟᱣ ᱞᱟᱹᱜᱤᱫ᱾ ᱟᱛᱳ ᱵᱮᱨᱮᱞᱚᱜᱼᱟ ᱠᱟᱛᱷᱟᱭ ᱛᱳᱭᱨᱤᱭᱟᱫ ᱠᱚᱣᱟ᱾ ᱤᱥᱠᱮ ᱵᱟᱫ ᱡᱚᱱᱚᱢ ᱨᱮ ᱪᱮᱫ ᱠᱚ ᱪᱤᱠᱟᱹᱭᱟ, ᱢᱟᱹᱡᱷᱤ ᱠᱚ, ᱯᱟᱨᱟᱱᱤᱠ ᱠᱚ, ᱵᱷᱚᱫᱫᱚ ᱠᱚ, ᱞᱟᱥᱮᱨ ᱥᱟᱞ ᱠᱚ, ᱡᱚᱛᱚ ᱚᱸᱰᱮ ᱪᱟᱢᱯᱟ ᱨᱮᱫᱚ ᱠᱚ ᱵᱟᱪᱷᱟᱣ ᱮᱱᱟ᱾ ᱡᱚᱛᱚ ᱠᱚ ᱵᱟᱪᱷᱟᱣ ᱮᱱᱟ᱾ ᱱᱟᱭᱠᱮᱭᱟᱜ ᱪᱮᱫ ᱠᱟᱹᱢᱤ, ᱢᱟᱹᱡᱷᱤᱭᱟᱜ ᱪᱮᱫ ᱠᱟᱹᱢᱤ, ᱨᱟᱡᱟᱣᱟᱜ ᱪᱮᱫ ᱠᱟᱹᱢᱤ, ᱢᱚᱱᱛᱨᱤᱭᱟᱜ ᱪᱮᱫ ᱠᱟᱹᱢᱤ, ᱱᱚᱝᱠᱟ ᱱᱚᱝᱠᱟ ᱡᱚᱛᱚ ᱠᱟᱹᱢᱤ ᱠᱚ ᱦᱟᱹᱴᱤᱧ ᱮᱱᱟ᱾ ᱟᱫᱚ ᱡᱚᱱᱚᱢ ᱪᱷᱩᱛ ᱨᱮᱫᱚ ᱱᱟᱭᱠᱮ ᱠᱚ ᱞᱮᱜ ᱦᱚᱪᱚᱭᱮᱭᱟ, ᱭᱟᱱᱤ ᱡᱚᱛᱚ ᱪᱷᱩᱛ ᱨᱮᱜᱮ ᱱᱟᱭᱠᱮ ᱜᱮᱭ ᱞᱮᱜᱟ᱾ ᱟᱫᱚ ᱡᱮᱞᱮᱠᱟ ᱡᱚᱱᱚᱢ ᱮᱱᱟᱭ, ᱡᱚᱱᱚᱢ ᱠᱮ ᱵᱟᱫ ᱟᱵᱚ ᱫᱚ ᱢᱤᱫᱴᱮᱱ ᱯᱷᱩᱲᱩᱜ ᱥᱩᱱᱩᱢ ᱵᱚ ᱦᱟᱹᱡᱤᱨᱟᱭᱟ ᱱᱟᱭᱠᱮ ᱫᱚ᱾ ᱟᱫᱚ ᱯᱷᱩᱲᱩᱜ ᱥᱩᱱᱩᱢ ᱤᱫᱤ ᱠᱟᱛᱮ ᱱᱟᱭᱠᱮ ᱫᱚᱭ ᱠᱩᱞᱤᱭᱟ, ᱵᱟᱝᱢᱟ ᱪᱤᱞᱤ ᱠᱚᱠᱚ ᱦᱮᱡ ᱮᱱ ᱛᱟᱯᱮᱭᱟ? ᱩᱱᱤ ᱠᱚ ᱞᱟᱹᱭ ᱟᱭᱟ, ᱟᱨ ᱠᱚᱲᱟᱭ ᱦᱮᱡ ᱠᱟᱱᱟ ᱥᱮ ᱠᱩᱲᱤᱭ ᱦᱮᱡ ᱠᱟᱱᱟᱭ, ᱞᱟᱹᱭ ᱟᱫᱮ ᱜᱮᱠᱚ᱾ ᱟᱫᱚ ᱩᱱᱤ ᱫᱚ ᱯᱷᱩᱲᱩᱜ ᱥᱩᱱᱩᱢᱮ ᱧᱟᱢ ᱞᱮᱠᱷᱟᱱ, ᱢᱟᱱ ᱞᱤᱭᱟ ᱥᱮᱛᱟᱜ ᱵᱮᱨ ᱨᱮᱜᱮ ᱠᱚ ᱤᱫᱤᱭᱟᱫᱮ ᱠᱷᱟᱱ, ᱩᱱ ᱨᱮᱜᱮ ᱟᱫᱚ ᱩᱱᱤ ᱫᱚ ᱥᱮᱛᱟᱜ ᱵᱮᱲᱟᱭ ᱰᱟᱹᱵᱽᱨᱟᱹᱭᱮᱱᱟ ᱟᱨᱮ ᱦᱮᱡ ᱮᱱᱟ ᱟᱨ ᱢᱟᱹᱡᱷᱤ ᱛᱷᱟᱱ ᱨᱮ ᱚᱱᱟ ᱥᱩᱱᱩᱢ ᱫᱚᱭ ᱵᱚᱸᱜᱟᱭᱟ᱾ ᱪᱮᱫ ᱞᱮᱠᱟᱭ ᱵᱚᱸᱜᱟᱭᱟ? ᱟᱫᱚ ᱩᱱᱤ ᱜᱤᱫᱽᱨᱟᱹ ᱧᱩᱛᱩᱢ ᱛᱮ ᱵᱚᱸᱜᱟᱭᱟ, ᱡᱮ ᱠᱤ ᱡᱚᱦᱟᱨ ᱛᱚᱵᱮ ᱠᱷᱟᱱ ᱛᱟᱞᱟ ᱠᱩᱞᱦᱤ ᱢᱟᱹᱡᱷᱤ ᱦᱟᱲᱟᱢ, ᱯᱷᱟᱞᱱᱟ ᱫᱟᱹᱦᱜᱤ ᱨᱮᱱ ᱜᱮᱞᱮ ᱵᱟᱞᱮ ᱦᱮᱡ ᱟᱠᱟᱱᱟ, ᱚᱱᱟ ᱜᱮᱞᱮ ᱵᱟᱞᱮ ᱧᱩᱛᱩᱢ ᱛᱮ ᱱᱚᱜᱼᱚᱭ ᱛᱩᱲᱤ ᱥᱩᱱᱩᱢᱤᱧ ᱮᱢᱟᱢ ᱠᱟᱹᱱᱟᱹᱧ, ᱪᱟᱞᱟᱢ ᱠᱟᱹᱱᱟᱹᱧ, ᱱᱚᱣᱟ ᱜᱮ ᱵᱟᱱᱟᱨ ᱛᱤ ᱛᱮᱢ ᱟᱛᱟᱝᱟᱢ, ᱛᱮᱞᱟᱭᱟᱢ, ᱠᱩᱥᱤ ᱛᱮ ᱠᱩᱥᱟᱹᱞ ᱛᱮ ᱥᱩᱠ ᱛᱮ ᱥᱟᱶᱟᱨ ᱛᱮᱢ ᱚᱡᱚᱜᱟᱢ, ᱛᱮᱞᱟᱭᱟ᱾ ᱛᱚᱵᱮ ᱱᱩᱭ ᱜᱮᱞᱮ ᱵᱟᱞᱮ ᱫᱚ ᱛᱤᱱ ᱦᱟᱹᱵᱤᱡ ᱵᱷᱟᱥᱟ ᱵᱟᱞᱮ ᱪᱮᱫ ᱛᱟᱭᱟ, ᱛᱤᱱ ᱦᱟᱹᱵᱤᱡ ᱵᱷᱟᱥᱟ ᱵᱟᱞᱮ ᱵᱩᱡᱽ ᱛᱟᱭᱟ, ᱩᱱ ᱦᱟᱹᱵᱤᱡ ᱫᱚ ᱢᱟᱨᱟᱝ ᱴᱷᱟᱹᱠᱩᱨ ᱴᱷᱮᱱ ᱞᱮ ᱡᱤᱢᱟᱹ ᱠᱟᱭ ᱠᱟᱱᱟ᱾ ᱟᱨ ᱱᱩᱭ ᱜᱤᱫᱽᱨᱟᱹ ᱪᱮᱛᱟᱱ ᱨᱮ, ᱱᱩᱭ ᱜᱟᱞᱮ ᱵᱟᱞᱮ ᱪᱮᱛᱟᱱ ᱨᱮ ᱵᱟᱝ ᱪᱤᱣᱴᱤ ᱟᱞᱚ, ᱯᱤᱯᱤᱲᱤ ᱟᱞᱚ, ᱵᱤᱧ ᱟᱞᱚ, ᱠᱤᱫᱤᱧ ᱟᱞᱚ, ᱠᱩᱞ ᱟᱞᱚ, ᱛᱟᱹᱨᱩᱵ ᱟᱞᱚ, ᱡᱷᱤᱱᱴᱤ ᱟᱞᱚ, ᱯᱟᱹᱛᱷᱨᱤ ᱟᱞᱚ, ᱱᱟᱜᱽ ᱟᱞᱚ, ᱱᱚᱡᱚᱨ ᱟᱞᱚ, ᱨᱳᱜᱽ ᱟᱞᱚ, ᱵᱤᱜᱷᱤᱱ ᱟᱞᱚ, ᱪᱮᱫ ᱦᱚᱸ ᱡᱮᱢᱚᱱ ᱵᱟᱝ ᱞᱟᱜᱟᱣᱟᱭ ᱢᱟ᱾ ᱱᱟᱭᱠᱮ ᱦᱟᱲᱟᱢ ᱫᱚ ᱚᱱᱠᱟ ᱵᱟᱠᱷᱮᱬ ᱠᱟᱛᱮ ᱚᱸᱰᱮᱭ ᱵᱚᱸᱜᱟ ᱠᱮᱫᱟ᱾ ᱟᱨ ᱚᱱᱟ ᱥᱩᱱᱩᱢ ᱵᱚᱸᱜᱟ ᱠᱟᱛᱮ ᱫᱚ ᱮᱱ ᱦᱤᱞᱳᱜ ᱫᱚᱠᱚ ᱛᱚᱞ ᱛᱟᱞᱟ ᱞᱮᱫᱟ᱾ ᱚᱱᱟ ᱥᱩᱱᱩᱢ ᱫᱚ ᱡᱟᱦᱟᱸ ᱛᱤᱱᱟᱹᱜ ᱮ ᱵᱚᱸᱜᱟ ᱠᱮᱫᱟ, ᱢᱤᱫ ᱵᱟᱨ ᱴᱷᱚᱯ, ᱟᱨ ᱱᱟᱭᱠᱮ ᱦᱟᱲᱟᱢ ᱫᱚ ᱢᱤᱫ ᱠᱟᱹᱴᱩᱵ ᱛᱮ ᱞᱟᱜᱟᱣ ᱠᱟᱛᱮ ᱩᱱᱤ ᱦᱚᱸᱭ ᱦᱟᱛᱟᱣ ᱠᱮᱫᱟ, ᱵᱚᱦᱚᱜ ᱨᱮ ᱚᱡᱚᱜ ᱠᱮᱫᱟ᱾ ᱟᱨ ᱚᱱᱟ ᱥᱩᱱᱩᱢ ᱫᱚ ᱡᱟᱦᱟᱸ ᱴᱷᱮᱱ ᱠᱷᱚᱱ ᱦᱮᱡ ᱟᱠᱟᱱᱟ, ᱚᱸᱰᱮ ᱠᱚ ᱠᱩᱞ ᱨᱩᱣᱟᱹᱲᱟ᱾ ᱟᱨ ᱚᱱᱟ ᱥᱩᱱᱩᱢ ᱫᱚ ᱩᱱᱤ ᱜᱤᱫᱽᱨᱟᱹ ᱠᱚ ᱚᱡᱚᱜ ᱟᱭᱟ᱾ ᱡᱩᱫᱤ ᱚᱱᱟ ᱥᱩᱱᱩᱢ ᱜᱤᱫᱽᱨᱟᱹ ᱠᱚ ᱚᱡᱚᱜ ᱟᱫᱮ ᱠᱷᱟᱱ, ᱟᱫᱚ ᱚᱱᱮ ᱱᱟᱭᱠᱮ ᱦᱟᱲᱟᱢ ᱪᱮᱫ ᱠᱚᱭ ᱵᱟᱠᱷᱮᱬ ᱟᱠᱟᱫᱟ, ᱚᱱᱟ ᱵᱟᱠᱷᱮᱬ ᱨᱮᱱᱟᱜ ᱫᱟᱲᱮ ᱡᱚᱛᱚ ᱩᱱᱤ ᱜᱤᱫᱽᱨᱟᱹ ᱴᱷᱮᱱ ᱞᱟᱜᱟᱣ ᱮᱱᱟ᱾ ᱟᱫᱚ ᱛᱤᱱ ᱦᱟᱹᱵᱤᱡ ᱩᱱᱤ ᱵᱷᱟᱥᱟ ᱵᱟᱭ ᱪᱮᱫᱟ, ᱟᱵᱚ ᱵᱟᱵᱚ ᱵᱩᱡᱽ ᱛᱟᱭᱟ, ᱩᱱ ᱦᱟᱹᱵᱤᱡ ᱫᱚ ᱩᱱᱤ ᱫᱚ ᱢᱟᱨᱟᱝ ᱴᱷᱟᱹᱠᱩᱨ ᱴᱷᱮᱱ ᱢᱮᱱᱟᱭᱟ᱾ ᱚᱸᱰᱮ ᱱᱟᱭᱠᱮ ᱦᱟᱲᱟᱢ ᱡᱤᱢᱟᱹᱣ ᱠᱮᱫᱮᱭᱟ᱾ ᱛᱚᱵᱮ ᱟᱫᱚ ᱩᱱᱤ ᱜᱤᱫᱽᱨᱟᱹ ᱫᱚ ᱢᱟᱨᱟᱝ ᱴᱷᱟᱹᱠᱩᱨ ᱴᱷᱮᱱ ᱡᱤᱢᱟᱹ ᱢᱮᱱᱟᱭᱟ᱾ ᱛᱚᱵᱮ ᱡᱚᱠᱷᱚᱱ 6 ᱵᱚᱪᱷᱚᱨ, 5 ᱵᱚᱪᱷᱚᱨᱮ ᱦᱩᱭᱱᱟ, ᱫᱷᱟᱹᱨᱛᱤ ᱨᱮ ᱛᱟᱲᱟᱢᱮ ᱫᱷᱩᱨᱟᱹᱣ ᱮᱱᱟ, ᱟᱫᱚ ᱟᱛᱳ ᱨᱮᱠᱚ ᱜᱚᱴᱟᱭᱟ ᱡᱮ ᱵᱟᱝᱢᱟ ᱴᱷᱟᱹᱠᱩᱨ ᱡᱤ ᱴᱷᱮᱱ ᱟᱭᱢᱟ ᱢᱤᱨᱩ ᱦᱚᱯᱚᱱ, ᱪᱮᱬᱮ ᱦᱚᱯᱚᱱ ᱠᱚ ᱡᱤᱢᱟᱹᱣ ᱟᱠᱟᱫ ᱠᱚᱣᱟ᱾ ᱟᱫᱚ ᱛᱮᱦᱮᱧ ᱫᱚ ᱯᱟᱥᱮᱱ ᱠᱚ ᱦᱟᱨᱟᱭᱮᱱᱟ ᱠᱚ, ᱥᱮᱬᱟᱭᱮᱱᱟ ᱠᱚ, ᱤᱞ ᱥᱩᱯᱨᱩᱢ ᱮᱱᱟ ᱠᱚ᱾ ᱟᱫᱚ ᱫᱮ ᱵᱚ ᱯᱷᱮᱰ ᱟᱬᱜᱚ ᱠᱚᱣᱟ᱾ ᱟᱫᱚ ᱢᱤᱫ ᱫᱤᱱ ᱪᱷᱟᱹᱴᱭᱟᱹᱨ ᱨᱮᱱᱟᱜ ᱯᱨᱳᱜᱨᱟᱢ ᱠᱚ ᱜᱚᱴᱟᱭᱟ, ᱯᱩᱨᱟᱹ ᱟᱛᱳ ᱨᱮᱠᱚ ᱜᱚᱴᱟᱭᱟ᱾ ᱯᱩᱨᱟᱹ ᱟᱛᱳ ᱨᱮ ᱜᱚᱴᱟ ᱠᱟᱛᱮ ᱡᱟᱦᱟᱸᱭ ᱡᱟᱦᱟᱸᱭ ᱠᱚ ᱥᱟᱹᱢᱤᱞᱚᱜᱼᱟ, ᱡᱟᱦᱟᱸᱭ ᱡᱟᱦᱟᱸᱭ ᱠᱚ ᱜᱤᱫᱽᱨᱟᱹ ᱢᱮᱱᱟᱜ ᱠᱚ ᱛᱟᱠᱚᱣᱟ, ᱩᱱᱠᱩ ᱠᱚ ᱥᱟᱹᱢᱤᱞᱚᱜᱼᱟ᱾ ᱟᱫᱚ ᱩᱱᱠᱩ ᱠᱚ ᱞᱟᱹᱭ ᱛᱮᱠᱚ ᱪᱷᱟᱹᱴᱭᱟᱹᱨ ᱯᱨᱳᱜᱨᱟᱢ ᱠᱚ ᱮᱦᱚᱵᱟ᱾ ᱟᱫᱚ ᱚᱱᱟ ᱪᱷᱟᱹᱴᱭᱟᱹᱨ ᱯᱨᱳᱜᱨᱟᱢ ᱨᱮ ᱢᱤᱫᱴᱮᱱ ᱜᱤᱫᱽᱨᱟᱹ ᱨᱮ ᱢᱤᱫ ᱯᱷᱩᱲᱩᱜ ᱥᱩᱱᱩᱢ, ᱢᱤᱫ ᱯᱷᱩᱲᱩᱜ ᱥᱟᱥᱟᱝ ᱚᱸᱰᱮ ᱠᱚ ᱤᱫᱤᱭᱟ᱾ ᱡᱩᱫᱤ ᱯᱮᱭᱟ ᱜᱤᱫᱽᱨᱟᱹ ᱢᱮᱱᱟᱜ ᱠᱚᱣᱟ, ᱛᱚ ᱯᱮ ᱯᱷᱩᱲᱩᱜ ᱥᱩᱱᱩᱢ, ᱯᱮ ᱯᱷᱩᱲᱩᱜ ᱥᱟᱥᱟᱝ᱾ ᱟᱨ ᱚᱱᱟ ᱥᱩᱱᱩᱢ ᱥᱟᱥᱟᱝ ᱫᱚ ᱡᱚᱛᱚ ᱦᱚᱲ ᱢᱟᱹᱭᱡᱤ, ᱭᱟᱱᱤ ᱮᱸᱜᱟᱛ ᱠᱚ, ᱛᱷᱟᱹᱨᱤ ᱨᱮ ᱥᱟᱡᱟᱣ ᱠᱟᱛᱮ, ᱯᱷᱟᱹᱛᱭᱟᱹ ᱨᱮ ᱥᱟᱡᱟᱣ ᱠᱟᱛᱮ, ᱡᱮ ᱠᱤᱪᱷᱩ ᱢᱮᱱᱟᱜ ᱛᱟᱭᱟ ᱥᱟᱡᱟᱣ ᱨᱮᱱᱟᱜ, ᱚᱱᱟ ᱥᱟᱡᱟᱣ ᱠᱟᱛᱮ ᱤᱫᱤ ᱠᱮᱫᱟ ᱢᱟᱹᱡᱷᱤ ᱛᱷᱟᱱ ᱛᱮ᱾ ᱟᱨ ᱢᱟᱹᱡᱷᱤ ᱛᱷᱟᱱ ᱨᱮᱫᱚ ᱡᱟᱦᱟᱸ ᱛᱤᱱᱟᱹᱜ ᱜᱟᱶᱛᱟᱞᱤ ᱪᱟᱞᱟᱣ ᱵᱟᱱᱟᱣ ᱞᱟᱹᱜᱤᱫ ᱯᱚᱫᱟᱫᱷᱤᱠᱟᱨᱤ ᱢᱮᱱᱟᱜ ᱠᱚᱣᱟ, ᱡᱮᱞᱮᱠᱟ ᱢᱟᱹᱡᱷᱤ ᱠᱚ, ᱱᱟᱭᱠᱮ ᱠᱚ, ᱯᱟᱨᱟᱱᱤᱠ ᱠᱚ, ᱵᱷᱚᱫᱽᱫᱚᱠ ᱠᱚ, ᱞᱟᱥᱮᱨ ᱥᱟᱞ ᱠᱚ, ᱡᱚᱛᱚ ᱚᱸᱰᱮ ᱠᱚ ᱛᱟᱦᱮᱱᱟ᱾ ᱟᱨ ᱚᱸᱰᱮ ᱱᱟᱭᱠᱮ ᱦᱟᱲᱟᱢ ᱚᱱᱟ ᱤᱫᱤ ᱟᱠᱟᱫ ᱥᱩᱱᱩᱢ ᱟᱨ ᱥᱟᱥᱟᱝ ᱠᱚ ᱵᱚᱸᱜᱟ ᱦᱚᱪᱚᱭᱮᱭᱟ᱾ ᱟᱫᱚ ᱮᱱ ᱦᱤᱞᱳᱜ ᱫᱚ ᱦᱟᱯᱲᱟᱢ ᱠᱚ ᱞᱟᱹᱭ ᱠᱟᱛᱮ ᱢᱟᱨᱟᱝ ᱴᱷᱟᱹᱠᱩᱨ ᱴᱷᱮᱱ ᱠᱚ ᱯᱷᱮᱰ ᱟᱬᱜᱚ ᱠᱚᱣᱟ᱾ ᱪᱮᱫ ᱞᱮᱠᱟ? ᱢᱟᱱ ᱞᱤᱭᱟ ᱤᱧ ᱨᱮᱱ ᱜᱤᱫᱽᱨᱟᱹ ᱜᱮᱵᱚ ᱪᱷᱟᱹᱴᱭᱟᱹᱨ ᱮᱫᱮᱭᱟ, ᱛᱚᱵᱮ ᱤᱧ ᱵᱟᱵᱟ ᱫᱚ ᱦᱟᱯᱲᱟᱢ ᱮᱱᱟᱭ, ᱵᱟᱹᱱᱩᱭᱟ᱾ ᱟᱫᱚ ᱩᱱᱤ ᱠᱚ ᱧᱩᱢ ᱛᱟᱞᱟᱭᱮᱭᱟ, ᱥᱩᱱᱩᱢ ᱟᱨ ᱥᱟᱥᱟᱝ ᱮ ᱵᱚᱸᱜᱟᱭᱟ᱾ ᱩᱱ ᱡᱚᱠᱷᱟᱱ ᱱᱟᱭᱠᱮ ᱦᱟᱲᱟᱢ ᱫᱚ ᱧᱩᱢ ᱛᱟᱞᱟᱭᱟ, ᱩᱱᱤ ᱦᱟᱯᱲᱟᱢᱮ ᱧᱩᱢ ᱛᱟᱞᱟᱭᱮᱭᱟ ᱡᱮ, "ᱡᱚᱦᱟᱨ ᱛᱚᱵᱮ ᱠᱷᱟᱱ ᱛᱟᱞᱟ ᱠᱩᱞᱦᱤ ᱢᱟᱹᱡᱷᱤ ᱦᱟᱲᱟᱢ, ᱯᱷᱟᱞᱱᱟ ᱫᱟᱹᱝᱜᱤ ᱨᱮᱱ ᱢᱤᱨᱩ ᱦᱚᱯᱚᱱ ᱥᱮ ᱠᱟᱨᱮ ᱦᱚᱯᱚᱱ ᱡᱟᱦᱟᱸᱭᱴᱟᱜ ᱠᱟᱱ ᱜᱮ, ᱯᱷᱟᱞᱱᱟ ᱫᱟᱹᱝᱜᱤ ᱨᱮᱱ ᱠᱟᱨᱮ ᱦᱚᱯᱚᱱ ᱫᱚ ᱪᱟᱪᱳ ᱪᱷᱩᱛ ᱪᱷᱟᱹᱴᱭᱟᱹᱨ ᱟᱬᱜᱚ ᱧᱩᱛᱩᱢ ᱛᱮ ᱥᱩᱱᱩᱢ ᱥᱟᱥᱟᱝ ᱮ ᱮᱢᱟᱢ ᱠᱟᱱ, ᱪᱟᱞᱟᱢ ᱠᱟᱱ, ᱱᱚᱣᱟ ᱜᱮ ᱵᱟᱱᱟᱨ ᱛᱤ ᱛᱮᱢ ᱟᱛᱟᱝᱟᱢ, ᱛᱮᱞᱟᱭᱟᱢ, ᱠᱩᱥᱤᱛᱮ, ᱠᱩᱥᱟᱹᱞ ᱛᱮ, ᱥᱩᱠ ᱛᱮ, ᱥᱟᱶᱟᱨ ᱛᱮᱢ ᱚᱡᱚᱜᱟᱢ, ᱛᱮᱞᱟᱭᱟᱢ᱾ ᱛᱚᱵᱮ ᱛᱤᱦᱤᱧ ᱫᱚ ᱯᱷᱟᱞᱱᱟ ᱫᱟᱹᱦᱝᱜᱤ ᱨᱮᱱ ᱠᱟᱨᱮ ᱦᱚᱯᱚᱱ ᱫᱚ ᱢᱟᱨᱟᱝ ᱴᱷᱟᱹᱠᱩᱨ ᱴᱷᱮᱱ ᱠᱷᱚᱱ ᱦᱮᱣ ᱟᱬᱜᱚ, ᱦᱚᱵᱚᱨ ᱟᱬᱜᱚ ᱠᱟᱭᱛᱟᱭ ᱢᱮ, ᱫᱷᱩᱲᱤ ᱫᱷᱟᱹᱨᱛᱤ ᱪᱮᱛᱟᱱ ᱨᱮ ᱢᱚᱬᱮ ᱠᱚ ᱛᱩᱨᱩᱭ ᱠᱚ ᱛᱟᱞᱟᱨᱮ ᱢᱟᱱᱣᱟ ᱨᱩᱯ ᱛᱮ ᱫᱚᱦᱚ ᱠᱟᱭᱛᱟᱭ ᱢᱮ᱾ ᱱᱚᱝᱠᱟ ᱱᱟᱭᱠᱮ ᱦᱟᱲᱟᱢᱮ ᱵᱟᱠᱷᱮᱬᱟ ᱟᱨ ᱱᱚᱝᱠᱟ ᱠᱟᱛᱮ ᱯᱷᱮᱰ ᱟᱬᱜᱚ ᱪᱟᱵᱟ ᱠᱚᱜᱼᱟ ᱥᱟᱱᱟᱢ᱾ ᱟᱫᱚ ᱡᱟᱦᱟᱸᱭᱟᱜ ᱨᱟᱪᱟ ᱨᱮᱠᱚ ᱟᱠᱷᱲᱟᱭᱟ, ᱩᱱᱠᱩ ᱨᱟᱪᱟ ᱨᱮ ᱜᱤᱫᱽᱨᱟᱹ ᱫᱚᱠᱚ ᱯᱟᱱᱛᱮ ᱠᱚᱣᱟ᱾ ᱟᱨ ᱜᱤᱫᱽᱨᱟᱹ ᱯᱟᱱᱛᱮ ᱠᱟᱛᱮ ᱜᱤᱫᱽᱨᱟᱹ ᱫᱚ ᱡᱚᱜᱽ ᱢᱟᱹᱡᱷᱤ ᱰᱚᱨᱟ ᱡᱚᱛᱚᱭ ᱜᱮᱫ ᱠᱟᱛᱮᱭ ᱥᱟᱢᱴᱟᱣ ᱛᱟᱠᱚᱣᱟ᱾ ᱰᱚᱨᱟ ᱜᱮᱫ ᱠᱟᱛᱮᱭ ᱥᱟᱢᱴᱟᱣ ᱠᱮᱫ ᱛᱟᱠᱚᱣᱟ᱾ ᱠᱩᱲᱤ ᱜᱤᱫᱽᱨᱟᱹᱣᱟᱜ ᱡᱩᱫᱟᱹ ᱨᱮ, ᱠᱚᱲᱟ ᱜᱤᱫᱽᱨᱟᱹᱣᱟᱜ ᱡᱩᱫᱟᱹ ᱨᱮ᱾ ᱟᱨ ᱢᱟᱹᱡᱷᱤ, ᱱᱟᱭᱠᱮ ᱦᱟᱲᱟᱢ ᱫᱚ ᱢᱤᱫ ᱯᱷᱩᱲᱩᱜ, ᱵᱟᱹᱣᱛᱤ ᱯᱷᱩᱲᱩᱜ ᱨᱮ ᱢᱤᱫ ᱯᱷᱩᱲᱩᱜ ᱥᱟᱥᱟᱝ, ᱟᱨ ᱚᱱᱟ ᱥᱟᱥᱟᱝ ᱫᱚᱭ ᱞᱮᱣᱦᱟᱭᱟ᱾ ᱟᱨ ᱚᱱᱟ ᱥᱟᱥᱟᱝ ᱞᱮᱣᱦᱟ ᱠᱟᱛᱮ ᱵᱟᱫ ᱥᱤᱧ ᱪᱟᱸᱫᱚ ᱧᱩᱛᱩᱢ ᱛᱮ ᱯᱮ ᱫᱚᱢᱮ ᱪᱷᱤᱴᱠᱟᱹᱣ ᱠᱮᱫᱟ ᱛᱟᱞᱟ ᱨᱟᱪᱟᱨᱮ᱾ ᱟᱨ ᱚᱱᱟ ᱥᱟᱥᱟᱝ ᱫᱟᱜ ᱫᱚ ᱡᱚᱛᱚ ᱜᱤᱫᱽᱨᱟᱹᱭ ᱪᱷᱤᱴᱠᱟᱹᱣᱟᱫ ᱠᱚᱣᱟ ᱵᱚᱦᱚᱜ ᱵᱚᱦᱚᱜ ᱛᱮ, ᱭᱟᱱᱤ ᱦᱚᱲᱢᱚ ᱨᱮ᱾ ᱤᱥᱠᱮ ᱵᱟᱫ ᱩᱱᱤ ᱫᱚ ᱢᱮᱛᱟᱜ ᱢᱮ ᱰᱚᱨᱟᱭ ᱵᱚᱫᱚᱞ ᱠᱚᱣᱟ᱾ ᱞᱟᱹᱛᱤ ᱥᱩᱛᱟᱹᱢ ᱨᱮᱱᱟᱜ, ᱭᱟᱱᱤ ᱟᱫᱣᱟ ᱥᱩᱛᱟᱹᱢ ᱨᱮᱱᱟᱜ ᱯᱮ ᱯᱩᱱ ᱠᱷᱤᱭᱟᱹ ᱞᱟᱜᱟᱭ ᱛᱮ ᱚᱱᱟ ᱠᱚ ᱵᱮᱱᱟᱣ ᱟᱠᱟᱫᱟ᱾ ᱚᱱᱟ ᱥᱟᱥᱟᱝ ᱮ ᱡᱚᱫ ᱟᱜᱼᱟ ᱟᱨ ᱚᱱᱟ ᱥᱟᱥᱟᱝ ᱰᱚᱨᱟ ᱛᱮᱭ ᱰᱚᱨᱟ ᱠᱚᱣᱟ᱾ ᱤᱥᱠᱮ ᱵᱟᱫ ᱠᱤᱪᱨᱤᱡ ᱮ ᱯᱟᱞᱟᱴ ᱠᱚᱣᱟ᱾ ᱟᱫᱚ ᱜᱷᱟᱨᱚᱸᱡᱽ ᱨᱮ ᱚᱠᱟ ᱠᱚ ᱠᱤᱨᱤᱧ ᱟᱠᱟᱫᱟ ᱟᱠᱚᱨᱮᱱ ᱜᱤᱫᱽᱨᱟᱹ ᱞᱟᱹᱜᱤᱫ, ᱚᱱᱟᱜᱮ ᱱᱟᱭᱠᱮ ᱦᱟᱲᱟᱢ ᱠᱚ ᱮᱢᱟᱭᱟ᱾ ᱟᱨ ᱚᱱᱟ ᱫᱚ ᱥᱟᱥᱟᱝ ᱫᱟᱜ ᱮ ᱪᱷᱤᱴᱠᱟᱹᱣᱟᱜᱼᱟ᱾ ᱟᱨ ᱥᱟᱥᱟᱝ ᱫᱟᱜ ᱪᱷᱤᱴᱠᱟᱹᱣ ᱟᱛᱮ ᱱᱟᱭᱠᱮ ᱦᱟᱲᱟᱢ ᱫᱚᱭ ᱞᱟᱫᱮ ᱤᱫᱤᱭᱟᱠᱚᱣᱟ, ᱜᱤᱫᱽᱨᱟᱹᱭ ᱞᱟᱫᱮ ᱤᱫᱤᱭᱟᱠᱚᱣᱟ᱾ ᱟᱫᱚ ᱚᱱᱟ ᱜᱮᱠᱚ ᱵᱚᱫᱚᱞ ᱠᱚᱣᱟ᱾ ᱥᱮᱬᱟ ᱧᱚᱜ ᱠᱷᱟᱱ ᱫᱚ ᱫᱟᱱᱟᱝ ᱥᱮᱫ ᱥᱮᱱ ᱠᱟᱛᱮ, ᱰᱷᱟᱵᱟ ᱥᱮᱫ ᱥᱮᱱ ᱠᱟᱛᱮ ᱵᱚᱫᱚᱞ ᱦᱮᱡ ᱮᱱᱟ᱾ ᱵᱚᱫᱚᱞ ᱦᱮᱡ ᱠᱟᱛᱮ ᱟᱨᱦᱚᱸ ᱠᱚ ᱫᱩᱲᱩᱵᱼᱟ᱾ ᱟᱫᱚ ᱱᱟᱭᱠᱮ ᱵᱩᱲᱦᱤ ᱫᱚ ᱢᱤᱫ ᱯᱷᱩᱲᱩᱜ ᱥᱟᱥᱟᱝ ᱟᱨ ᱢᱤᱫ ᱯᱷᱩᱲᱩᱜ ᱥᱩᱱᱩᱢ ᱠᱚ ᱮᱢᱟᱭᱟ᱾ ᱟᱫᱚ ᱩᱱᱤ ᱫᱚ ᱚᱱᱟ ᱯᱷᱩᱲᱩᱜ, ᱟᱭᱟᱜ ᱯᱷᱩᱲᱩᱜ ᱥᱩᱱᱩᱢ ᱥᱟᱥᱟᱝ, ᱚᱱᱟ ᱫᱚ ᱛᱤ ᱨᱮ ᱚᱡᱚᱜ ᱠᱟᱛᱮ ᱩᱱᱤ ᱜᱤᱫᱽᱨᱟᱹ ᱫᱚ ᱵᱚᱦᱚᱜ ᱠᱷᱚᱱ ᱱᱚᱝᱠᱟᱭ ᱚᱡᱚᱜ ᱯᱷᱮᱰ ᱠᱚᱣᱟ ᱡᱟᱸᱜᱟ ᱦᱟᱹᱵᱤᱡ ᱢᱤᱫ ᱫᱚᱢ᱾ ᱟᱨ ᱚᱱᱠᱟ ᱠᱟᱛᱮᱭ ᱠᱩᱞᱟᱹᱣ ᱠᱚᱣᱟ᱾ ᱟᱨ ᱠᱩᱞᱟᱹᱣ ᱠᱮ ᱵᱟᱫ ᱟᱫᱚ ᱡᱚᱱᱚᱢ ᱮᱸᱜᱟᱛ ᱠᱚᱠᱚ ᱫᱷᱩᱨᱟᱹᱜᱼᱟ᱾ ᱟᱯᱚᱱ ᱟᱯᱚᱱ ᱨᱮᱱ ᱜᱤᱫᱽᱨᱟᱹ ᱠᱚ ᱚᱡᱚᱜ ᱠᱚᱣᱟ᱾ ᱟᱫᱚ ᱚᱠᱟᱴᱟᱜ ᱥᱩᱱᱩᱢ ᱠᱚ ᱚᱡᱚᱜ ᱠᱚᱣᱟ? ᱚᱱᱮ ᱡᱮ ᱱᱟᱭᱠᱮ ᱦᱟᱲᱟᱢᱮ ᱵᱚᱸᱜᱟ ᱟᱠᱟᱫ, ᱚᱱᱟ ᱥᱩᱱᱩᱢ ᱥᱟᱨᱮᱡ ᱟᱠᱟᱱ, ᱚᱱᱟ ᱥᱩᱱᱩᱢ ᱟᱨ ᱥᱟᱥᱟᱝ ᱫᱚ ᱚᱠᱚᱭ ᱜᱤᱫᱽᱨᱟᱹᱣᱟᱜ ᱵᱚᱸᱜᱟ ᱟᱠᱟᱫᱟ, ᱩᱱᱤ ᱜᱤᱫᱽᱨᱟᱹ ᱠᱚ ᱚᱡᱚᱜ ᱟᱭᱟ᱾ ᱩᱱᱤ ᱜᱤᱫᱽᱨᱟᱹ ᱠᱚ ᱚᱡᱚᱜ ᱟᱭᱟ᱾ ᱱᱚᱝᱠᱟ ᱠᱟᱛᱮ ᱮᱱ ᱦᱤᱞᱳᱜ ᱫᱚ ᱟᱫᱚ ᱜᱩᱨᱩ ᱠᱚᱠᱚ ᱛᱟᱦᱮᱱᱟ, ᱩᱱᱠᱩ ᱫᱚᱠᱚ ᱚᱬᱦᱮᱭᱟ᱾ ᱩᱱᱠᱩ ᱪᱮᱫ ᱠᱚ ᱪᱤᱠᱟᱹᱭᱮᱫᱟ, ᱱᱟᱭᱠᱮ ᱪᱮᱫ ᱮ ᱪᱤᱠᱟᱹᱭᱮᱫᱟ, ᱱᱟᱭᱠᱮ ᱵᱩᱲᱦᱤ ᱪᱮᱫ ᱮ ᱪᱤᱠᱟᱹᱭᱮᱫᱟ, ᱡᱚᱱᱚᱢ ᱮᱸᱜᱟᱛ ᱪᱮᱫ ᱮ ᱪᱤᱠᱟᱹᱭᱮᱫᱟ, ᱱᱚᱣᱟ ᱠᱚᱠᱚ ᱚᱬᱦᱮᱭᱟ᱾ ᱱᱚᱣᱟ ᱠᱚᱠᱚ ᱚᱬᱦᱮᱭᱟ᱾ ᱛᱟᱨᱯᱚᱨᱮ ᱫᱮᱵ ᱫᱮᱵᱟᱜᱩᱱ ᱠᱚ ᱱᱚᱰᱮ ᱠᱚ ᱦᱚᱦᱚ ᱟᱠᱚᱣᱟ᱾ ᱟᱫᱚ ᱦᱚᱦᱚ ᱟᱠᱚ ᱠᱚ, ᱚᱱᱟ ᱛᱟᱞᱟᱨᱮ ᱩᱱᱠᱩ ᱠᱚ ᱵᱤᱱᱛᱤ ᱛᱟᱞᱟᱭᱟ ᱜᱩᱨᱩ ᱠᱚ᱾ ᱟᱫᱚ ᱱᱚᱝᱠᱟ ᱠᱟᱛᱮ ᱪᱷᱩᱛ ᱠᱚ ᱢᱩᱠᱩᱛ ᱛᱟᱠᱚᱣᱟ᱾ ᱫᱚᱥᱟᱨ ᱦᱤᱞᱳᱜ ᱫᱚ ᱵᱩᱠᱟᱹ ᱠᱚ ᱛᱚᱯᱟᱭ ᱛᱟᱠᱚᱣᱟ, ᱡᱟᱦᱟᱸ ᱫᱚ ᱰᱚᱢᱮ ᱰᱚᱨᱟ ᱞᱮᱫᱮ, ᱚᱱᱟ ᱰᱚᱢ ᱰᱚᱨᱟ ᱠᱚ ᱛᱚᱯᱟᱭ ᱛᱟᱭᱟ᱾ ᱱᱚᱝᱠᱟ ᱠᱟᱛᱮ ᱚᱸᱰᱮ ᱠᱚ ᱞᱮᱠᱪᱟᱨᱟ, ᱟᱨ ᱞᱮᱠᱪᱟᱨ ᱠᱟᱛᱮ ᱪᱷᱟᱹᱴᱭᱟᱹᱨ ᱪᱷᱩᱛ ᱫᱚᱠᱚ ᱢᱩᱠᱩᱛᱟ᱾ ᱟᱫᱚ ᱱᱚᱝᱠᱟ ᱠᱟᱛᱮ ᱵᱟᱨᱭᱟ ᱪᱷᱩᱛ ᱠᱚ ᱢᱮᱴᱟᱣ ᱠᱮᱫᱟ᱾ ᱛᱮᱥᱟᱨ ᱨᱮ ᱦᱤᱡᱩᱜ ᱠᱟᱱᱟ ᱵᱟᱯᱞᱟ ᱪᱷᱩᱛ᱾ ᱟᱫᱚ